ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ ᱟᱯᱮ ᱠᱚ ᱥᱟᱢᱟᱝ ᱛᱮ᱾ ᱡᱟᱦᱟᱸ ᱞᱮᱠᱟ ᱛᱷᱚᱢᱵᱱᱮᱞ ᱨᱮᱯᱮ ᱧᱮᱞ ᱠᱟᱜᱼᱟ, ᱵᱤᱴᱤ ᱟᱹᱰᱤ ᱥᱤᱨᱤᱭᱟᱥ, ᱢᱮᱱᱫᱚ ᱨᱩᱣᱟᱹᱜ ᱠᱟᱱᱟᱭ ᱟᱹᱰᱤ ᱥᱤᱨᱤᱭᱟᱥ᱾ ᱯᱷᱟᱥᱴ ᱴᱟᱭᱤᱢ ᱵᱟᱠᱷᱨᱟ ᱵᱤᱴᱤ ᱢᱮᱱ ᱢᱮᱰᱤᱠᱟᱞ ᱛᱮ ᱟᱹᱜᱩ ᱦᱩᱭᱱᱟ, ᱢᱮᱱᱫᱚ ᱡᱟᱦᱟᱸ ᱨᱮ ᱡᱟᱱᱟᱢ ᱞᱮᱱᱟᱭ ᱟᱡ᱾ ᱛᱚ ᱱᱚᱝᱠᱟᱱ ᱚᱠᱛᱚ ᱨᱮᱜᱮ ᱡᱟᱱᱟᱢ ᱞᱮᱱᱟᱭ, ᱟᱨ ᱱᱚᱣᱟ ᱥᱮᱯᱴᱮᱢᱵᱚᱨ ᱢᱟᱥᱚ 29 ᱛᱟᱹᱨᱤᱠᱷ ᱮ ᱡᱟᱱᱟᱢ ᱞᱮᱱᱟᱭ᱾ ᱟᱨ ᱛᱮᱦᱮᱧ ᱦᱩᱭᱮᱱ ᱜᱮᱭᱟ ᱦᱟᱸᱜ 27 ᱛᱟᱹᱨᱤᱠᱷ, ᱥᱮᱯᱴᱮᱢᱵᱚᱨ 27 ᱛᱟᱹᱨᱤᱠᱷ᱾ ᱛᱚ ᱦᱚᱞᱟ ᱧᱤᱫᱟᱹ ᱞᱮ ᱮᱰᱢᱤᱥᱚᱱ ᱟᱠᱟᱱᱟ ᱱᱚᱰᱮ, ᱵᱟᱨᱤᱯᱚᱫᱟ ᱢᱮᱱ ᱢᱮᱰᱤᱠᱟᱞ ᱨᱮ ᱟᱞᱮ ᱞᱮ ᱵᱟᱥᱟ ᱟᱠᱟᱱᱟ᱾ ᱛᱚ ᱵᱟᱠᱚ ᱟᱲᱟᱜ ᱞᱮᱫ ᱞᱮᱭᱟ, ᱱᱚᱰᱮ ᱪᱮᱠᱚᱯ ᱵᱟᱠᱷᱨᱟ ᱟᱹᱜᱩ ᱦᱩᱭ ᱞᱮᱱᱟ, ᱢᱮᱱᱠᱷᱟᱱ ᱠᱚ ᱞᱟᱹᱭ ᱠᱮᱜᱼᱟ ᱨᱩᱣᱟᱹ ᱢᱮᱱᱟᱜ ᱛᱟᱭᱟ, ᱮᱰᱢᱤᱥᱚᱱᱚᱜ ᱯᱮ᱾ ᱛᱚ ᱱᱚᱣᱟ ᱨᱩᱣᱟᱹ ᱫᱚ ᱱᱚᱝᱠᱟᱱ ᱨᱩᱣᱟᱹ ᱠᱟᱱᱟ, ᱡᱷᱚᱛᱚ ᱜᱤᱫᱽᱨᱟᱹ ᱠᱚᱜᱮ ᱧᱟᱢᱮᱫ ᱠᱚᱣᱟ, ᱱᱚᱣᱟ ᱫᱚ ᱦᱟᱸᱜ ᱵᱷᱟᱭᱨᱟᱞ ᱯᱷᱤᱵᱚᱨ ᱠᱟᱱᱟ᱾ ᱢᱮᱱᱠᱷᱟᱱ ᱚᱲᱟᱜ ᱨᱮ ᱛᱟᱦᱮᱸ ᱚᱠᱛᱚ ᱱᱚᱝᱠᱟ ᱴᱟᱴᱠᱟ ᱜᱮ ᱨᱩᱣᱟᱹ ᱨᱟᱠᱟᱵ ᱮᱱᱟ, ᱱᱚᱣᱟ ᱫᱚ ᱵᱟᱹᱭ ᱵᱟᱹᱭ ᱛᱮᱫᱚ ᱵᱟᱝᱟ, ᱥᱚᱰᱚᱱ ᱜᱮ, ᱥᱚᱰᱚᱱ ᱜᱮ ᱴᱮᱢᱯᱟᱨᱮᱪᱟᱨ, ᱢᱮᱱᱫᱚ ᱟᱡᱟᱜ ᱵᱚᱰᱤ ᱨᱮᱱᱟᱜ ᱴᱮᱢᱯᱟᱨᱮᱪᱟᱨ ᱱᱚᱝᱠᱟ ᱦᱟᱭ ᱮᱱᱟ, ᱛᱚ 100 ᱰᱤᱜᱽᱨᱤ ᱥᱮᱞᱥᱤᱭᱟᱥ ᱯᱩᱨᱟᱹ ᱯᱟᱨᱚᱢ ᱩᱛᱟᱹᱨ ᱮᱱᱟ, ᱡᱟᱦᱟᱸ ᱠᱷᱟᱹᱛᱤᱨ ᱟᱡ ᱯᱩᱨᱟᱹ ᱵᱟᱛ ᱞᱮᱠᱟᱭ ᱪᱷᱟᱴᱟᱣ ᱠᱮᱫᱮᱭᱟ᱾ ᱢᱟᱱᱮ ᱥᱟᱦᱮᱫ ᱠᱚ ᱯᱨᱚᱵᱞᱮᱢ ᱮᱱ ᱛᱟᱭᱟ, ᱞᱟᱸᱰᱟ ᱞᱩᱸᱰᱩᱭ ᱠᱚᱭᱚᱜ ᱠᱮᱜᱼᱟᱭ, ᱰᱟᱴᱟ ᱠᱚᱭ ᱜᱮᱨ ᱛᱷᱤᱨ ᱠᱮᱜᱼᱟ, ᱱᱚᱝᱠᱟ ᱯᱩᱨᱟᱹ ᱵᱟᱛ ᱴᱟᱭᱤᱯ᱾ ᱟᱫᱚ ᱚᱲᱟᱜ ᱠᱚᱨᱮᱱᱟᱜ ᱯᱷᱳᱨᱥ ᱡᱟᱦᱟᱸ ᱞᱮᱠᱟ ᱚᱲᱟᱜ ᱠᱚᱨᱮ ᱢᱟ ᱦᱟᱸᱜ ᱦᱟᱱᱟ ᱱᱟᱣᱟ ᱠᱚ ᱞᱟᱹᱭ ᱜᱮᱭᱟ, ᱛᱚ ᱚᱱᱠᱟ ᱜᱮ ᱤᱧ ᱦᱚᱸᱠᱚ ᱢᱮᱛᱟ ᱫᱤᱧᱟ, ᱚᱲᱟᱜ ᱚᱠᱟ ᱥᱮᱱᱛᱮ ᱛᱟᱵ ᱠᱚ ᱢᱮᱛᱟ ᱫᱤᱧᱟ, ᱟᱨᱦᱚᱸ ᱚᱝ ᱠᱚ ᱢᱮᱛᱟ ᱫᱤᱧᱟ, ᱛᱟᱨᱯᱚᱨᱮ ᱫᱩᱱᱤᱭᱟᱹ ᱨᱚᱠᱚᱢ ᱚᱱᱠᱟ ᱟᱵᱚ ᱴᱨᱟᱰᱤᱥᱚᱱᱟᱞ ᱣᱮ ᱛᱮ ᱡᱟᱦᱟᱸ ᱞᱮᱠᱟ ᱢᱮᱱᱟᱜ ᱠᱟᱜᱼᱟ, ᱚᱱᱟ ᱠᱚ ᱡᱷᱚᱛᱚ ᱠᱚ ᱢᱮᱛᱟ ᱫᱤᱧᱟ, ᱢᱮᱱᱠᱷᱟᱱ ᱚᱱᱟ ᱠᱚᱦᱚᱸ ᱡᱷᱚᱛᱚ ᱠᱚᱨᱟᱣ ᱦᱩᱭᱮᱱ ᱜᱮᱭᱟ, ᱚᱲᱟᱜ ᱦᱚᱲᱟᱜ ᱠᱟᱛᱷᱟ ᱢᱟᱱᱟᱣ ᱤᱫᱤ ᱠᱟᱛᱮᱫ, ᱮᱱᱛᱮ ᱨᱮᱦᱚᱸ ᱪᱮᱫ ᱦᱚᱸ ᱯᱷᱟᱭᱫᱟ ᱵᱟᱝ ᱦᱩᱭ ᱞᱮᱱᱟ᱾ ᱤᱱᱟᱹ ᱛᱟᱭᱚᱢ ᱰᱚᱠᱴᱚᱨ ᱴᱷᱮᱡ ᱧᱮᱯᱮᱞ ᱦᱩᱭᱱᱟ, ᱞᱳᱠᱟᱞ ᱰᱚᱠᱴᱚᱨ ᱴᱷᱮᱡ, ᱩᱱᱤ ᱴᱷᱮᱡ ᱠᱷᱚᱡ ᱨᱟᱱ ᱟᱹᱜᱩ ᱦᱩᱭᱱᱟ, ᱚᱱᱟ ᱦᱚᱸ ᱚᱱᱠᱟ ᱤᱯᱷᱮᱠᱴ ᱵᱟᱝ ᱯᱟᱲᱟᱣ ᱞᱮᱱᱟ᱾ ᱢᱩᱪᱟᱹᱫ ᱨᱮ ᱵᱟᱫᱽᱫᱷᱚ ᱦᱩᱭᱱᱟ, ᱵᱟᱝᱟ ᱦᱚᱥᱯᱤᱴᱟᱞ ᱜᱮ ᱪᱟᱞᱟᱣ ᱦᱩᱭᱩᱜᱼᱟ, ᱪᱮᱫᱟᱜ ᱥᱮ ᱡᱩᱫᱤ ᱟᱨᱦᱚᱸ ᱞᱮᱴ ᱦᱩᱭᱩᱜ ᱠᱷᱟᱱ ᱫᱚ ᱦᱟᱸᱜ ᱮᱴᱠᱮᱴᱚᱬᱮ ᱦᱩᱭ ᱫᱟᱲᱮᱭᱟᱜᱼᱟ᱾ ᱛᱚ ᱟᱫᱚ ᱦᱚᱥᱯᱤᱴᱟᱞ ᱢᱮᱱ ᱢᱮᱰᱤᱠᱟᱞ ᱞᱮ ᱦᱮᱡ ᱮᱱᱟ ᱵᱟᱨᱤᱯᱟᱫᱟ᱾ ᱛᱚ ᱱᱚᱰᱮ ᱦᱟᱸᱜ ᱦᱚᱞᱟ ᱦᱮᱡ ᱠᱟᱛᱮᱫ ᱩᱱᱠᱩ ᱠᱚ ᱞᱟᱹᱭ ᱠᱮᱜᱼᱟ ᱮᱰᱢᱤᱥᱚᱱᱚᱜ ᱯᱮ, ᱪᱮᱫᱟᱜ ᱥᱮ ᱱᱚᱝᱠᱟᱱ ᱠᱚ ᱫᱚ ᱡᱷᱚᱛᱚ ᱞᱮ ᱮᱰᱢᱤᱥᱚᱱᱮᱫ ᱠᱚᱣᱟ᱾ ᱛᱚ ᱮᱰᱢᱤᱥᱚᱱ ᱦᱩᱭ ᱟᱠᱟᱱᱟ, ᱮᱰᱢᱤᱥᱚᱱ ᱦᱩᱭ ᱯᱚᱨᱮ ᱦᱟᱸᱜ ᱱᱚᱜᱼᱚᱭ ᱦᱟᱸᱜ 50% ᱜᱟᱱ ᱵᱮᱥ ᱟᱠᱟᱱᱟ, ᱯᱩᱨᱟᱹ ᱫᱚ ᱵᱟᱝᱟ᱾ 3 ᱫᱤᱱ ᱫᱚ ᱦᱟᱸᱜ ᱠᱚᱱᱴᱤᱱᱤᱭᱩᱥᱞᱤ ᱵᱷᱟᱭᱨᱟᱞ ᱯᱷᱤᱵᱚᱨ ᱫᱚ ᱛᱟᱦᱮᱱ ᱜᱮᱭᱟ ᱠᱚ ᱞᱟᱹᱭᱮᱜᱼᱟ᱾ 3 ᱫᱤᱱ ᱯᱚᱨᱮ ᱦᱟᱸᱜ ᱱᱟᱥᱮ ᱱᱟᱥᱮ ᱠᱚᱢᱚᱜᱼᱟ᱾ ᱦᱚᱞᱟ ᱧᱤᱫᱟᱹ ᱫᱚ ᱵᱤᱴᱤ ᱫᱚ ᱟᱹᱰᱤ ᱥᱤᱨᱤᱭᱟᱥ ᱮ ᱛᱟᱦᱮᱸ ᱠᱟᱱᱟ᱾ ᱦᱚᱞᱟ ᱡᱚᱠᱷᱚᱱ ᱥᱮᱴᱮᱨ ᱦᱩᱭᱱᱟ ᱱᱚᱰᱮ, ᱥᱚᱸᱜᱮ ᱥᱚᱸᱜᱮ ᱜᱮ ᱵᱟᱨᱭᱟ ᱥᱤᱞᱟᱭᱤᱱ ᱠᱚ ᱮᱢᱟ ᱫᱮᱭᱟ᱾ ᱵᱟᱨᱭᱟ ᱥᱤᱞᱟᱭᱤᱱ ᱯᱚᱨᱮ ᱦᱟᱸᱜ ᱯᱩᱱᱭᱟᱹ ᱤᱧᱡᱮᱠᱥᱚᱱ ᱠᱚ ᱮᱢᱟ ᱫᱮᱭᱟ᱾ ᱤᱱᱟᱹ ᱛᱟᱭᱚᱢ ᱵᱮᱡ ᱱᱟᱥᱮᱱᱟᱜ ᱠᱚᱱᱴᱨᱳᱞ ᱟᱠᱟᱱ ᱛᱟᱭᱟ᱾ ᱢᱮᱱ ᱯᱨᱚᱵᱞᱮᱢ ᱫᱚ ᱵᱤᱴᱤᱭᱟᱜ ᱫᱚ ᱵᱮᱡᱮᱜᱼᱟᱭ, ᱠᱚᱱᱴᱤᱱᱤᱭᱩᱥᱞᱤ ᱵᱮᱡᱮᱜᱼᱟᱭ, ᱢᱮᱱᱫᱚ ᱡᱟᱦᱟᱱᱟᱜ ᱜᱮ ᱡᱚᱢᱮᱜᱼᱟᱭ, ᱵᱮᱡᱮᱜᱼᱟᱭ, ᱟᱨ ᱩᱞᱟᱹ ᱚᱰᱚᱠᱮᱜᱼᱟᱭ᱾ ᱛᱚ ᱚᱱᱟ ᱦᱟᱸᱜ ᱱᱟᱥᱮᱱᱟᱜ ᱠᱚᱱᱴᱨᱳᱞ ᱟᱠᱟᱱᱟ ᱤᱧᱡᱮᱠᱥᱚᱱ ᱮᱢ ᱛᱟᱭᱚᱢ᱾ ᱟᱨ ᱡᱟᱦᱟᱸ ᱨᱩᱣᱟᱹ ᱢᱮᱱᱟᱜ ᱠᱟᱜᱼᱟ, ᱨᱩᱣᱟᱹ ᱦᱚᱸ ᱱᱟᱥᱮᱱᱟᱜ ᱠᱚᱢ ᱟᱠᱟᱱᱟ, ᱟᱹᱰᱤ ᱵᱟᱹᱲᱛᱤ ᱫᱚ ᱵᱟᱝᱟ᱾ ᱱᱚᱣᱟ ᱫᱚᱠᱚ ᱞᱟᱹᱭ ᱦᱚᱪᱚᱭᱮᱫᱼᱟ, ᱱᱚᱣᱟ ᱫᱚ ᱦᱟᱸᱜ ᱵᱷᱟᱭᱨᱟᱞ ᱯᱷᱤᱵᱷᱚᱨ ᱠᱟᱱᱟ᱾ ᱛᱚ ᱱᱚᱝᱠᱟᱱ ᱠᱚ ᱯᱮᱥᱮᱱᱴ ᱫᱚ ᱟᱹᱰᱤᱜᱟᱱ ᱢᱮᱱᱟᱜ ᱠᱚᱣᱟ ᱱᱚᱰᱮ ᱦᱚᱥᱯᱤᱴᱟᱞ ᱨᱮᱠᱚ ᱥᱮᱴᱮᱨ ᱟᱠᱟᱱᱟ᱾ ᱡᱷᱚᱛᱚ ᱦᱚᱲᱜᱮ ᱥᱮᱢ ᱠᱚᱱᱰᱤᱥᱚᱱ, ᱢᱮᱱᱫᱚ ᱵᱮᱡᱮᱜᱼᱟ ᱠᱚ, ᱦᱚᱲᱢᱚ ᱨᱮ ᱨᱩᱣᱟᱹ ᱢᱮᱱᱟᱜ ᱛᱟᱠᱚᱣᱟ᱾ ᱛᱚ ᱡᱷᱚᱛᱚ ᱦᱚᱲᱜᱮ ᱥᱮᱞᱟᱭᱤᱱ ᱠᱚᱠᱚ ᱮᱢᱟ ᱠᱚ ᱠᱟᱱᱟ, ᱤᱧᱡᱮᱠᱥᱚᱱ ᱠᱚᱠᱚ ᱮᱢᱟ ᱠᱚ ᱠᱟᱱᱟ᱾ ᱤᱱᱟᱹ ᱛᱟᱭᱚᱢ ᱢᱤᱢᱤᱫᱴᱟᱝ ᱫᱚᱠᱚ ᱯᱩᱨᱟᱹ ᱠᱚ ᱵᱮᱥᱚᱜ ᱠᱟᱱ ᱛᱮᱠᱚ ᱰᱤᱥᱪᱟᱨᱡᱮᱫ ᱠᱚᱣᱟ᱾ ᱟᱨ ᱤᱱᱟᱹ 3 ᱫᱤᱱ ᱜᱟᱱ ᱫᱚ ᱦᱟᱸᱜ ᱛᱟᱦᱮᱱ ᱠᱟᱱ ᱜᱮᱭᱟ ᱠᱚ ᱡᱷᱚᱛᱚ ᱜᱮ, ᱪᱮᱫᱟᱜ ᱥᱮ 3 ᱫᱤᱱ ᱫᱷᱟᱹᱵᱤᱡ ᱚᱱᱟ ᱵᱷᱟᱭᱨᱟᱞ ᱯᱷᱤᱵᱷᱚᱨ ᱫᱚ ᱛᱟᱦᱮᱱ ᱠᱟᱱᱟ ᱵᱚᱰᱤ ᱨᱮ᱾ ᱤᱱᱟᱹ ᱛᱟᱭᱚᱢ ᱵᱟᱹᱭ ᱵᱟᱹᱭ ᱛᱮ ᱠᱚᱢᱚᱜ ᱠᱟᱱᱟ᱾ 3 ᱫᱤᱱ ᱫᱷᱟᱹᱵᱤᱡ ᱫᱚ ᱡᱷᱚᱛᱚ ᱯᱮᱥᱮᱱᱴ ᱜᱮ ᱥᱤᱨᱤᱭᱟᱥ ᱧᱚᱜ ᱠᱚ ᱛᱟᱦᱮᱱ ᱠᱟᱱᱟ᱾ ᱤᱱᱟᱹ ᱛᱟᱭᱚᱢ ᱫᱚ ᱤᱧᱡᱮᱠᱥᱚᱱ ᱠᱚ ᱮᱢ ᱯᱚᱨᱮ ᱦᱟᱸᱜ 3 ᱫᱤᱱ ᱯᱚᱨᱮ ᱱᱟᱥᱮ ᱱᱟᱥᱮ ᱠᱚᱢᱚᱜ ᱠᱟᱱᱟ᱾ ᱛᱚ ᱱᱚᱝᱠᱟᱱ ᱠᱚᱱᱰᱤᱥᱚᱱ ᱫᱚ ᱟᱹᱰᱤᱜᱟᱱ ᱜᱤᱫᱽᱨᱟᱹ ᱥᱟᱞᱟᱜ ᱦᱩᱭᱩᱜ ᱠᱟᱱᱟ᱾ ᱚᱱᱟ ᱠᱷᱟᱹᱛᱤᱨ ᱡᱩᱫᱤ ᱱᱚᱝᱠᱟᱱ ᱠᱚᱱᱰᱤᱥᱚᱱ ᱡᱟᱦᱟᱸᱭ ᱠᱚᱨᱮᱱ ᱜᱤᱫᱽᱨᱟᱹ ᱢᱮᱱᱟᱜ ᱠᱚᱣᱟ, ᱟᱯᱮ ᱛᱩᱨᱚᱱᱛᱚ ᱟᱹᱰᱤ ᱞᱚᱜᱚᱱ ᱫᱷᱟᱨᱟ ᱜᱮ ᱦᱚᱥᱯᱤᱴᱟᱞ ᱯᱮ ᱥᱮᱴᱮᱨᱚᱜ ᱠᱷᱟᱱ ᱫᱚ ᱱᱟᱯᱟᱭᱚᱜᱼᱟ᱾ ᱟᱨ ᱡᱩᱫᱤ ᱡᱟᱦᱟᱸ ᱛᱤᱱᱟᱹᱜ ᱯᱮ ᱞᱮᱴᱟ, ᱩᱱᱟᱹᱜ ᱮᱴᱠᱮᱴᱚᱬᱮ ᱦᱩᱭ ᱨᱮᱱᱟᱜ ᱪᱟᱱᱥ ᱢᱮᱱᱟᱜ ᱠᱟᱜᱼᱟ᱾ ᱚᱱᱟ ᱠᱷᱟᱹᱛᱤᱨ ᱤᱧ ᱠᱟᱹᱴᱤᱡ ᱵᱚᱛᱚᱨᱤᱧ ᱵᱩᱡᱷᱟᱹᱣ ᱠᱮᱜᱼᱟ᱾ ᱟᱨ ᱥᱤᱫᱷᱟᱹ ᱦᱚᱥᱯᱤᱴᱟᱞ ᱥᱮᱴᱮᱨ ᱦᱩᱭᱱᱟ᱾ ᱥᱮᱴᱮᱨ ᱛᱟᱭᱚᱢ ᱦᱟᱸᱜ ᱴᱨᱤᱴᱢᱮᱱᱴ ᱪᱟᱹᱞᱩ ᱟᱠᱟᱱᱟ᱾ ᱱᱤᱛᱚᱜ ᱦᱟᱸᱜ ᱵᱤᱴᱤᱭᱟᱜ ᱠᱚᱱᱰᱤᱥᱚᱱ ᱠᱟᱹᱴᱤᱡ ᱱᱚᱨᱢᱟᱞ ᱨᱮ ᱢᱮᱱᱟᱜᱼᱟ᱾ ᱟᱵᱚ ᱵᱤᱴᱤ ᱴᱷᱮᱡ ᱵᱚᱱ ᱥᱮᱱ ᱫᱟᱲᱮᱭᱟᱜᱼᱟ᱾ ᱵᱤᱴᱤ ᱵᱮᱰ ᱨᱮ ᱜᱤᱛᱤᱡ ᱟᱠᱟᱱᱟ, ᱤᱧ ᱫᱚ ᱵᱟᱦᱨᱮ ᱥᱮᱱ ᱤᱧ ᱚᱰᱚᱠ ᱟᱠᱟᱱᱟ᱾ ᱛᱚ ᱵᱤᱴᱤ ᱴᱷᱮᱱᱤᱧ ᱤᱫᱤ ᱯᱮ ᱛᱟᱵᱚᱱᱟ, ᱩᱱᱤᱭᱟᱜ ᱠᱚᱱᱰᱤᱥᱚᱱ ᱚᱠᱟ ᱞᱮᱠᱟ ᱢᱮᱱᱟᱜᱼᱟ, ᱚᱱᱟ ᱠᱚ ᱥᱟᱱᱟᱢ ᱞᱮᱠᱟᱱᱟᱜ ᱵᱚᱱ ᱵᱟᱲᱟᱭ ᱫᱟᱲᱮᱭᱟᱜᱼᱟ᱾ ᱴᱷᱤᱠ ᱜᱮᱭᱟ, ᱛᱚᱵᱮ ᱱᱤᱛᱚᱜ ᱵᱤᱴᱤ ᱴᱷᱮᱱ ᱵᱚᱱ ᱥᱮᱱᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱦᱚᱥᱯᱤᱴᱟᱞ ᱵᱷᱤᱛᱤᱨ ᱨᱤᱧ ᱮᱱᱴᱨᱤ ᱦᱩᱭ ᱠᱟᱜᱼᱟ᱾ ᱟᱨ ᱱᱚᱣᱟ ᱥᱤᱲᱤ ᱛᱤᱧ ᱫᱮᱡᱚᱜ ᱠᱟᱱᱟ᱾ ᱱᱤᱭᱟᱹ ᱛᱟᱭᱚᱢ ᱦᱟᱸᱜ ᱯᱷᱟᱥᱴ ᱯᱷᱞᱳᱨ ᱥᱮᱴᱮᱨᱚᱜᱼᱟ᱾ ᱟᱨ ᱱᱚᱣᱟ ᱫᱚ ᱦᱟᱸᱜ ᱯᱷᱟᱥᱴ ᱯᱷᱞᱳᱨ ᱠᱟᱱᱟ᱾ ᱟᱨ ᱱᱤᱛᱚᱜ ᱫᱚ ᱞᱤᱯᱷᱴ ᱵᱷᱤᱛᱤᱨ ᱨᱤᱧ ᱵᱚᱞᱚᱭᱮᱱᱟ᱾ ᱟᱨ ᱤᱧ ᱫᱚ ᱦᱟᱸᱜ ᱯᱷᱳᱨᱛᱷ ᱯᱷᱞᱳᱨ ᱤᱧ ᱥᱮᱱᱚᱜᱼᱟ, 4 ᱛᱟᱞᱟ᱾ ᱛᱚ ᱞᱤᱯᱷᱴ ᱱᱤᱛᱚᱜ ᱯᱷᱟᱥᱴ ᱯᱷᱞᱳᱨ ᱨᱮ ᱢᱮᱱᱟᱜ ᱠᱟᱜᱼᱟ᱾ ᱱᱤᱭᱟᱹ ᱛᱟᱭᱚᱢ ᱦᱟᱸᱜ ᱥᱮᱠᱮᱱᱰ ᱯᱷᱞᱳᱨ ᱨᱮ ᱥᱮᱴᱮᱨ ᱠᱮᱜᱼᱟᱭ᱾ ᱱᱚᱜᱼᱚᱭ ᱱᱚᱰᱮ ᱥᱳᱭᱮᱜᱼᱟᱭ ᱰᱤᱥᱯᱞᱮ ᱨᱮ᱾ ᱱᱤᱛᱚᱜ ᱛᱷᱟᱨᱰ ᱯᱷᱞᱳᱨ ᱨᱮ ᱥᱮᱴᱮᱨ ᱠᱮᱜᱼᱟᱭ᱾ ᱟᱨ ᱱᱤᱛ ᱫᱚ ᱯᱷᱟᱭᱱᱟᱞᱤ ᱯᱷᱳᱨᱛᱷ ᱯᱷᱞᱳᱨ ᱥᱮᱴᱮᱨᱮᱱᱟ᱾ ᱱᱤᱛᱚᱜ ᱦᱟᱸᱜ ᱞᱤᱯᱷᱴ ᱚᱴᱳᱢᱮᱴᱤᱠ ᱡᱷᱤᱡᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱞᱤᱯᱷᱴ ᱫᱩᱣᱟᱹᱨ ᱱᱤᱛ ᱡᱷᱤᱡ ᱮᱱᱟ᱾ ᱱᱤᱛᱚᱜ ᱱᱚᱰᱮ ᱯᱷᱳᱨᱛᱷ ᱯᱷᱞᱳᱨ ᱚᱞ ᱟᱠᱟᱱᱟ, ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱤᱛᱚᱜ ᱡᱟᱦᱟᱸ ᱯᱮ ᱧᱮᱞᱮᱫ ᱛᱟᱵᱚᱱᱟ ᱥᱤᱪᱩᱭᱮᱥᱚᱱ, ᱱᱚᱣᱟ ᱠᱚᱫᱚ ᱡᱚᱛᱚ ᱯᱷᱳᱨᱛᱷ ᱯᱷᱞᱳᱨ ᱨᱮᱱᱟᱜ ᱥᱤᱪᱩᱭᱮᱥᱚᱱ ᱠᱟᱱᱟ᱾ ᱱᱚᱰᱮ ᱫᱚ ᱦᱟᱸᱜ ᱜᱤᱫᱽᱨᱟᱹ ᱠᱚ ᱴᱤᱠᱟ ᱠᱚ ᱮᱢᱟ ᱠᱚ ᱠᱟᱱᱟ, ᱢᱮᱱᱫᱚ ᱤᱧᱡᱮᱠᱥᱚᱱ ᱠᱚ ᱮᱢᱟ ᱠᱚ ᱠᱟᱱᱟ᱾ ᱟᱨ ᱱᱚᱜᱼᱚᱭ ᱱᱚᱰᱮ ᱜᱮ ᱦᱟᱸᱜ ᱥᱩᱨ ᱨᱮ ᱥᱮᱴᱮᱨ ᱤᱫᱤᱭᱮᱱᱟ ᱟᱞᱮᱭᱟᱜ ᱨᱩᱢ, ᱡᱟᱦᱟᱸ ᱨᱮ ᱦᱟᱸᱜ ᱵᱤᱴᱤ ᱠᱚ ᱫᱚᱦᱚ ᱠᱟᱫᱮᱭᱟ, ᱚᱱᱟ ᱨᱩᱢ᱾ ᱱᱚᱰᱮ ᱟᱹᱰᱤ ᱜᱟᱱ ᱜᱮ ᱯᱮᱥᱮᱱᱴ ᱢᱮᱱᱟᱜ ᱠᱟᱜ ᱠᱚᱣᱟ᱾ ᱟᱨ ᱯᱷᱟᱭᱱᱟᱞᱤ ᱵᱤᱴᱤ ᱫᱚᱦᱚ ᱴᱷᱮᱱ ᱥᱮᱴᱮᱨ ᱦᱩᱭᱱᱟ᱾ ᱟᱨ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱚᱠᱟ ᱞᱮᱠᱟᱭ ᱨᱟᱜᱮᱜᱼᱟᱭ᱾ ᱵᱤᱴᱤ ᱵᱮᱥ ᱜᱮ ᱵᱟᱭ ᱵᱩᱡᱷᱟᱹᱣᱮᱜᱼᱟᱭ, ᱚᱱᱟ ᱠᱷᱟᱹᱛᱤᱨ ᱥᱟᱨᱟ ᱜᱷᱟᱹᱲᱤᱡ ᱨᱟᱜᱮᱜᱼᱟᱭ᱾ ᱟᱨ ᱱᱚᱜᱼᱚ ᱱᱚᱝᱠᱟ ᱦᱮᱢᱮ ᱵᱟᱲᱟ ᱞᱮᱠᱷᱟᱱ ᱫᱚ, ᱠᱟᱹᱴᱤᱡ ᱟᱥᱮᱱ ᱵᱟᱲᱟ ᱞᱮᱠᱷᱟᱱ ᱫᱚ ᱱᱟᱥᱮᱱᱟᱜ ᱴᱷᱤᱠ ᱧᱚᱜ ᱮ ᱵᱩᱡᱷᱟᱹᱣᱮᱫᱼᱟᱭ᱾ ᱟᱨᱦᱚᱸ ᱡᱚᱠᱷᱚᱱ ᱜᱤᱛᱤᱡ ᱦᱩᱭᱩᱜ ᱠᱟᱱᱟ, ᱤᱱᱟᱹ ᱚᱠᱛᱚ ᱨᱮᱫᱚ ᱟᱨᱦᱚᱸᱭ ᱨᱟᱜᱮᱜᱼᱟᱭ᱾ ᱢᱮᱱᱫᱚ ᱵᱮᱥ ᱜᱮ ᱵᱟᱭ ᱵᱩᱡᱷᱟᱹᱣᱮᱫᱼᱟᱭ, ᱵᱮᱥ ᱯᱩᱨᱟᱹ ᱫᱚ ᱵᱟᱭ ᱵᱮᱥ ᱟᱠᱟᱱᱟᱭ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ ᱵᱤᱴᱤ, ᱱᱤᱛ ᱫᱚᱭ ᱜᱤᱛᱤᱡ ᱧᱚᱜ ᱟᱠᱟᱱᱟᱭ᱾ ᱟᱫᱚ ᱵᱮᱡᱽᱴᱟ ᱠᱚᱱᱴᱤᱱᱤᱭᱩ ᱢᱮᱱᱟᱜ ᱠᱟᱜᱼᱟ, ᱚᱱᱟ ᱠᱷᱟᱹᱛᱤᱨ ᱩᱱᱤ ᱫᱚ ᱴᱷᱤᱠ ᱵᱟᱭ ᱵᱩᱡᱷᱟᱹᱣᱮᱫᱼᱟᱭ᱾ ᱡᱚᱢᱟᱜ ᱧᱩᱣᱟᱜ ᱴᱷᱤᱠ ᱦᱩᱭ ᱠᱚᱜ ᱠᱷᱟᱱ ᱫᱚ ᱵᱮᱥ ᱜᱮ ᱵᱩᱡᱷᱟᱹᱣ ᱠᱮᱭᱟᱭ᱾ ᱛᱚ ᱵᱮᱡᱽ ᱢᱮᱱᱟᱜ ᱠᱟᱜ ᱠᱷᱟᱹᱛᱤᱨ ᱦᱚᱲᱢᱚ ᱨᱮ, ᱢᱮᱱᱫᱚ ᱞᱟᱡ ᱨᱮ ᱪᱮᱫ ᱦᱚᱸ ᱵᱟᱝ ᱛᱟᱦᱮᱱ ᱠᱟᱱ ᱛᱟᱭᱟ ᱡᱚᱢᱟᱜ ᱜᱮ, ᱚᱱᱟ ᱠᱷᱟᱹᱛᱤᱨ ᱩᱱᱤ ᱫᱚ ᱠᱚᱱᱰᱤᱥᱚᱱ ᱠᱷᱟᱨᱟᱯ ᱜᱮ ᱵᱩᱡᱷᱟᱹᱣᱮᱫᱼᱟᱭ᱾ ᱛᱤᱨᱮ ᱱᱚᱜᱼᱚᱭ ᱯᱮ ᱧᱮᱞ ᱫᱟᱲᱮᱭᱟᱭ ᱠᱟᱱ ᱛᱟᱵᱚᱱᱟ ᱚᱠᱟ ᱞᱮᱠᱟ ᱠᱚ ᱯᱟᱹᱴᱤ ᱠᱟᱫᱮᱭᱟ, ᱟᱨ ᱱᱚᱣᱟ ᱛᱮᱜᱮ ᱥᱤᱞᱟᱭᱤᱱ ᱠᱚ ᱮᱢᱟᱭ ᱠᱟᱱᱟ᱾ ᱠᱟᱹᱴᱤᱡ ᱠᱟᱹᱴᱤᱡ ᱜᱤᱫᱽᱨᱟᱹ ᱛᱤ ᱠᱚᱨᱮ ᱚᱠᱟ ᱞᱮᱠᱟ ᱠᱚ ᱯᱟᱹᱴᱤ ᱠᱟᱜ ᱠᱚᱣᱟ, ᱠᱷᱟᱹᱞᱤ ᱫᱟᱭᱟ ᱜᱮ ᱵᱩᱡᱷᱟᱹᱜᱼᱟ ᱧᱮᱞᱛᱮ᱾ ᱟᱨ ᱫᱤᱱ ᱥᱟᱨᱟ ᱜᱮ ᱵᱤᱴᱤ ᱫᱚ ᱚᱱᱟ ᱡᱟᱦᱟᱸ ᱨᱮᱠᱚ ᱯᱟᱹᱴᱤ ᱠᱟᱫᱮᱭᱟ, ᱚᱱᱟ ᱫᱚ ᱚᱪᱚᱜ ᱥᱟᱱᱟᱭᱮ ᱠᱟᱱᱟ᱾ ᱫᱤᱱ ᱥᱟᱨᱟ ᱜᱮ ᱛᱤ ᱤᱫᱤᱭᱮᱫ ᱛᱮ ᱜᱚᱦᱚᱲᱮᱫ ᱛᱟᱭᱟ, ᱪᱮᱫᱟᱜ ᱥᱮ ᱩᱱᱤ ᱵᱟᱭ ᱴᱷᱤᱠᱟᱹ ᱫᱟᱲᱮᱭᱟᱜ ᱠᱟᱱᱟ ᱱᱚᱣᱟ ᱫᱚ ᱪᱮᱫ ᱢᱤᱫᱴᱮᱱ ᱞᱟᱴᱷᱟ ᱠᱟᱣᱫᱤᱧᱟ᱾ ᱯᱩᱨᱟᱹ ᱢᱤᱢᱤᱫᱴᱟᱝ ᱛᱮ ᱪᱷᱟᱰᱟᱭᱮᱫᱼᱟᱭ ᱩᱱᱤ ᱟᱹᱰᱤ ᱥᱟᱵᱫᱷᱟᱱ ᱛᱮ᱾ ᱫᱤᱱ ᱥᱟᱨᱟ ᱜᱮ ᱩᱱᱤ ᱱᱤᱛ ᱦᱚᱸᱭ ᱪᱷᱟᱰᱟᱭᱮᱫᱼᱟᱭ, ᱩᱱᱤ ᱯᱮ ᱧᱮᱞ ᱫᱟᱲᱮᱭᱟᱭ ᱠᱟᱱ ᱛᱟᱵᱚᱱᱟ᱾ ᱫᱤᱱ ᱥᱟᱨᱟ ᱜᱮ ᱛᱤ ᱤᱫᱤᱭᱮᱫ ᱛᱮ ᱪᱷᱟᱰᱟᱭᱮᱫᱼᱟᱭ ᱩᱱᱤ, ᱫᱤᱱ ᱥᱟᱨᱟ ᱜᱮ ᱪᱮᱠ ᱦᱩᱭᱩᱜ ᱠᱟᱱᱟ ᱟᱨ ᱛᱤ ᱚᱪᱚᱜ ᱦᱩᱭᱩᱜ ᱠᱟᱱᱟ, ᱵᱟᱠᱷᱟᱡ ᱱᱩᱭ ᱫᱚᱭ ᱜᱚᱦᱚᱲ ᱚᱪᱚᱜ ᱜᱚᱫ ᱠᱟᱜᱼᱟᱭ ᱚᱱᱟ ᱠᱚ᱾ ᱟᱨ ᱚᱱᱟ ᱜᱚᱦᱚᱲ ᱚᱪᱚᱜ ᱞᱮᱠᱷᱟᱱ ᱫᱚ ᱯᱩᱨᱟᱹ ᱢᱟᱭᱟᱢ ᱪᱟᱵᱟᱜᱼᱟ᱾ ᱟᱨ ᱵᱮᱠ ᱥᱟᱭᱤᱰ ᱨᱮᱯᱮ ᱧᱮᱞ ᱫᱟᱲᱮᱭᱟᱠᱚ ᱠᱟᱱ ᱛᱟᱵᱚᱱᱟ ᱱᱩᱠᱩ ᱡᱷᱚᱛᱚ ᱯᱮᱥᱮᱱᱴ ᱵᱤᱴᱤ ᱞᱮᱠᱟᱱ ᱠᱚ ᱜᱮ, ᱢᱮᱱᱠᱷᱟᱱ ᱠᱷᱩᱵ ᱠᱚᱢ ᱜᱮ ᱦᱟᱸᱜ ᱱᱚᱨᱢᱟᱞ ᱠᱚ ᱫᱚ ᱢᱮᱱᱟᱜ ᱠᱚᱣᱟ, ᱵᱟᱠᱷᱟᱡ ᱫᱚ ᱢᱮᱠᱥᱤᱢᱟᱢ ᱫᱚ ᱥᱤᱨᱤᱭᱟᱥ ᱯᱮᱥᱮᱱᱴ ᱜᱮ ᱢᱮᱱᱟᱜ ᱠᱚᱣᱟ, ᱢᱮᱱᱫᱚ ᱵᱤᱴᱤ ᱠᱷᱚᱡ ᱦᱚᱸ ᱛᱟᱹᱦᱩᱸ ᱥᱤᱨᱤᱭᱟᱥ ᱠᱚ᱾ ᱵᱤᱴᱤᱭᱟᱜ ᱠᱚᱱᱰᱤᱥᱚᱱ ᱦᱚᱸ ᱥᱤᱨᱤᱭᱟᱥ ᱜᱮ, ᱢᱮᱱᱠᱷᱟᱱ ᱱᱟᱥᱮᱱᱟᱜ ᱱᱚᱨᱢᱟᱞ ᱧᱚᱜ ᱟᱠᱟᱱᱟ᱾ ᱟᱨ ᱵᱤᱴᱤ ᱫᱚ ᱥᱟᱨᱟ ᱜᱷᱟᱹᱲᱤ ᱜᱮ ᱫᱚᱭᱚᱜᱚᱜ ᱠᱟᱱᱟᱭ, ᱵᱮᱡ ᱜᱮᱛᱟᱭ, ᱢᱟᱱᱮ ᱢᱟᱨᱟᱝ ᱯᱨᱚᱵᱞᱮᱢ ᱫᱚ ᱵᱮᱡ ᱛᱟᱭ ᱵᱤᱴᱤᱭᱟᱜ ᱫᱚ᱾ ᱟᱫᱚ ᱦᱟᱸᱜ ᱰᱚᱠᱴᱚᱨ ᱠᱚᱣᱟᱜ ᱞᱟᱹᱭ ᱞᱮᱠᱟᱛᱮ ᱱᱚᱣᱟ ᱦᱟᱸᱜ 3 ᱫᱤᱱ ᱯᱚᱨᱮ ᱴᱷᱤᱠᱚᱜᱼᱟ ᱠᱚ ᱞᱟᱹᱭ ᱠᱟᱜᱼᱟ, ᱚᱱᱟ ᱴᱟᱭᱤᱢ ᱜᱮ ᱦᱟᱸᱜ ᱛᱟᱺᱜᱤ ᱦᱩᱭ ᱟᱠᱟᱱᱟ᱾ 3 ᱫᱤᱱ ᱜᱟᱱ ᱦᱟᱸᱜ ᱱᱚᱰᱮ ᱜᱮ ᱛᱟᱦᱮᱸ ᱦᱩᱭᱩᱜᱼᱟ, ᱢᱮᱱᱫᱚ ᱵᱤᱴᱤ ᱱᱤᱭᱟᱹ ᱫᱷᱟᱣ ᱫᱚ ᱦᱟᱸᱜ ᱵᱟᱨᱛᱷᱰᱮ ᱠᱚᱭ ᱢᱟᱱᱟᱣ ᱫᱟᱲᱮᱭᱟᱜᱼᱟᱭ ᱥᱮ ᱵᱟᱝᱟ, ᱯᱩᱭᱞᱩ ᱥᱮᱨᱢᱟ ᱛᱟᱭ, ᱟᱨ ᱵᱟᱨᱥᱤᱧ ᱯᱚᱨᱮ ᱦᱟᱸᱜ ᱵᱤᱴᱤ 1 ᱥᱮᱨᱢᱟᱭ ᱯᱩᱨᱟᱹᱜ ᱠᱟᱱᱟᱭ᱾ ᱟᱫᱚ ᱜᱩᱨᱩᱵᱟᱨ ᱫᱤᱱ ᱨᱮ ᱡᱟᱱᱟᱢ ᱞᱮᱱᱟᱭ, ᱛᱮᱦᱮᱧ ᱦᱩᱭᱮᱱ ᱜᱮᱭᱟ ᱦᱟᱸᱜ ᱢᱚᱝᱜᱚᱞᱵᱟᱨ᱾ ᱛᱚ ᱜᱟᱯᱟ ᱛᱟᱞᱟᱨᱮ ᱢᱤᱫᱴᱟᱝ ᱦᱟᱸᱜ ᱵᱩᱫᱷᱵᱟᱨ ᱪᱟᱞᱟᱜ ᱠᱟᱱᱟ, ᱤᱱᱟᱹ ᱯᱚᱨᱮ ᱜᱩᱨᱩᱵᱟᱨ, ᱢᱮᱱᱫᱚ ᱟᱨᱦᱚᱸ ᱟᱡᱟᱜ ᱡᱟᱱᱟᱢ ᱫᱤᱱ ᱨᱮᱜᱮ ᱥᱮᱴᱮᱨ ᱟᱠᱟᱱᱟᱭ ᱫᱩᱥᱨᱟᱹ ᱦᱚᱥᱯᱤᱴᱟᱞ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ ᱵᱤᱴᱤᱭᱟᱜ ᱠᱚᱱᱰᱤᱥᱚᱱ, ᱵᱤᱴᱤᱭᱟᱜ ᱠᱚᱱᱰᱤᱥᱚᱱ ᱴᱷᱤᱠ ᱵᱟᱹᱱᱩᱜᱼᱟ, ᱩᱱᱤ ᱥᱟᱨᱟ ᱜᱷᱟᱹᱲᱤ ᱜᱮ ᱨᱟᱜᱮᱜᱼᱟᱭ, ᱴᱷᱤᱠ ᱜᱮ ᱵᱟᱭ ᱵᱩᱡᱷᱟᱹᱣᱮᱜᱼᱟᱭ, ᱡᱟᱦᱟᱸ ᱜᱮ ᱡᱚᱢᱮᱜᱼᱟᱭ ᱩᱞᱟᱹ ᱚᱰᱚᱠᱮᱜᱼᱟᱭ, ᱚᱱᱟ ᱠᱷᱟᱹᱛᱤᱨ ᱯᱟᱞᱮ ᱴᱷᱤᱠ ᱜᱮ ᱵᱟᱭ ᱵᱩᱡᱷᱟᱹᱣᱮᱜᱼᱟᱭ᱾ ᱛᱟᱨᱯᱚᱨᱮ ᱦᱚᱲᱢᱚ ᱨᱮ ᱨᱩᱣᱟᱹ ᱦᱚᱸ ᱢᱮᱱᱟᱜ ᱠᱟᱜᱼᱟ, ᱛᱚ ᱚᱱᱟ ᱠᱷᱟᱹᱛᱤᱨ ᱠᱟᱹᱴᱤᱡ ᱯᱨᱚᱵᱞᱮᱢ ᱧᱚᱜ ᱜᱮ ᱵᱩᱡᱷᱟᱹᱣᱮᱜᱼᱟᱭ᱾ ᱥᱟᱱᱛᱤ ᱜᱮ ᱵᱟᱭ ᱵᱩᱡᱷᱟᱹᱣᱮᱫᱼᱟᱭ᱾ ᱜᱤᱛᱤᱡ ᱦᱩᱭᱩᱜ ᱠᱟᱱᱟ, ᱮᱱᱛᱮ ᱨᱮᱦᱚᱸ ᱵᱟᱭ ᱜᱤᱛᱤᱡ ᱠᱟᱱᱟᱭ᱾ ᱛᱚ ᱦᱮᱵᱮ ᱠᱚᱨᱮ ᱜᱮ ᱛᱟᱦᱮᱸ ᱦᱩᱭᱩᱜ ᱠᱟᱱᱟ ᱢᱮᱠᱥᱤᱢᱟᱢ ᱴᱟᱭᱤᱢ᱾ ᱱᱚᱜᱼᱚᱭ ᱱᱚᱝᱠᱟ ᱵᱤᱴᱤᱭᱟᱜ ᱠᱚᱱᱰᱤᱥᱚᱱ ᱯᱮ ᱧᱮᱞ ᱠᱮᱜᱼᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱱᱤᱛᱚᱜ ᱫᱚ ᱠᱟᱨ ᱵᱷᱤᱛᱤᱨ ᱨᱤᱧ ᱥᱮᱴᱮᱨ ᱟᱠᱟᱱᱟ, ᱢᱮᱱᱫᱚ ᱠᱟᱨ ᱵᱷᱤᱛᱤᱨ ᱨᱤᱧ ᱫᱩᱲᱩᱵ ᱟᱠᱟᱱᱟ᱾ ᱟᱨ ᱱᱤᱱᱟᱹᱜ ᱠᱟᱛᱷᱟ ᱢᱩᱪᱟᱹᱫ ᱨᱤᱧ ᱞᱟᱹᱭᱟ, ᱡᱟᱦᱟᱸᱭ ᱠᱚᱨᱮᱱ ᱜᱤᱫᱽᱨᱟᱹ ᱡᱩᱫᱤ ᱱᱚᱝᱠᱟ ᱥᱚᱰᱚᱱ ᱠᱚ ᱮᱴᱠᱮᱴᱚᱬᱮᱜ ᱠᱟᱱᱟ, ᱛᱚᱵᱮ ᱫᱚ ᱴᱟᱭᱤᱢ ᱛᱮᱫ ᱟᱞᱚᱯᱮ ᱣᱮᱥᱴ ᱛᱟᱵᱚᱱᱟ, ᱚᱱᱟᱜᱮ ᱦᱟᱸᱜ ᱢᱟᱨᱟᱝ ᱠᱟᱛᱷᱟ᱾ ᱴᱟᱭᱤᱢ ᱣᱮᱥᱴ, ᱟᱵᱚ ᱟᱹᱛᱩ ᱫᱤᱥᱚᱢ ᱨᱮ ᱛᱟᱦᱮᱸ ᱠᱟᱛᱮ ᱟᱹᱰᱤᱜᱟᱱ ᱴᱟᱭᱤᱢ ᱵᱚᱱ ᱣᱮᱥᱴ ᱮᱜᱼᱟ᱾ ᱣᱮᱥᱴ ᱢᱮᱱᱫᱚ ᱱᱚᱜᱼᱚᱭ ᱱᱚᱝᱠᱟ ᱪᱟᱞᱟᱜ ᱟᱵᱚᱱ, ᱡᱟᱦᱟᱸ ᱞᱮᱠᱟ ᱟᱹᱛᱩ ᱠᱚᱨᱮ ᱠᱚ ᱞᱟᱹᱭᱟ, "ᱱᱚᱣᱟ ᱮᱢᱟᱭ ᱢᱮ, ᱦᱟᱱᱟ ᱮᱢᱟᱭ ᱢᱮ᱾" ᱟᱫᱚ ᱚᱱᱟ ᱠᱚ ᱴᱨᱟᱭ ᱫᱚ ᱴᱷᱤᱠ ᱜᱮᱭᱟ, ᱢᱮᱱᱠᱷᱟᱱ ᱡᱟᱹᱥᱛᱤ ᱞᱮᱴ ᱫᱷᱟᱹᱵᱤᱡ ᱴᱨᱟᱭ, 5 ᱫᱤᱱ ᱫᱷᱟᱹᱵᱤᱡ ᱴᱨᱟᱭ, 6 ᱫᱤᱱ ᱫᱷᱟᱹᱵᱤᱡ, ᱢᱤᱫ ᱦᱟᱴ ᱫᱷᱟᱹᱵᱤᱡ ᱴᱨᱟᱭ ᱫᱚ ᱵᱟᱭ ᱴᱷᱤᱠ ᱠᱟᱱᱟᱭ᱾ ᱛᱚ ᱢᱤᱫ ᱫᱤᱱ ᱜᱟᱱ ᱵᱚᱱ ᱴᱨᱟᱭ ᱠᱮᱜᱼᱟ, ᱡᱩᱫᱤ ᱵᱟᱭ ᱠᱚᱢᱚᱜ ᱠᱟᱱᱟᱭ, ᱛᱚᱵᱮ ᱫᱚᱵᱚᱱ ᱟᱹᱜᱩᱭ ᱢᱟ᱾ ᱟᱨ ᱱᱚᱰᱮ ᱦᱚᱥᱯᱤᱴᱟᱞ ᱨᱮᱵᱚᱱ ᱥᱮᱴᱮᱨᱮ ᱠᱷᱟᱱ ᱠᱚᱢ ᱥᱮ ᱠᱚᱢ ᱰᱚᱠᱴᱚᱨ ᱠᱚᱣᱟᱜ ᱢᱮᱰᱤᱥᱤᱱ ᱠᱚᱛᱮ ᱩᱱᱠᱩ ᱫᱚᱠᱚ ᱠᱮᱭᱟᱨ ᱧᱚᱜ ᱜᱮᱭᱟ, ᱠᱟᱹᱴᱤᱡ ᱦᱚᱭᱛᱳ ᱵᱮᱥ ᱧᱚᱜ᱾ ᱟᱨ ᱡᱟᱹᱥᱛᱤ ᱡᱩᱫᱤ ᱥᱤᱨᱤᱭᱟᱥᱚᱜ ᱠᱟᱱᱟ, ᱦᱚᱥᱯᱤᱴᱟᱞ ᱦᱚᱸ, ᱚᱸᱰᱮ ᱦᱚᱸ ᱰᱚᱠᱴᱚᱨ ᱠᱚ ᱨᱮᱯᱷᱟᱨ ᱠᱚᱣᱟ ᱟᱨᱦᱚᱸ ᱢᱟᱨᱟᱝ ᱦᱚᱥᱯᱤᱴᱟᱞ ᱛᱮ᱾ ᱱᱚᱰᱮ ᱡᱩᱫᱤ ᱵᱟᱠᱚ ᱴᱷᱤᱠ ᱫᱟᱲᱮᱭᱟᱭ ᱠᱟᱱᱟ, ᱟᱠᱚ ᱫᱟᱨᱟᱭ ᱛᱮ ᱡᱩᱫᱤ ᱵᱟᱝ ᱴᱷᱤᱠᱚᱜ ᱠᱟᱱᱟ, ᱟᱨᱦᱚᱸ ᱢᱟᱨᱟᱝ ᱦᱚᱥᱯᱤᱴᱟᱞ ᱠᱚ ᱨᱮᱯᱷᱟᱨ ᱠᱚᱣᱟ, ᱚᱱᱟ ᱨᱮᱱᱟᱜ ᱵᱮᱵᱚᱥᱛᱷᱟ ᱢᱮᱱᱟᱜ ᱠᱟᱜᱼᱟ᱾ ᱟᱨ ᱚᱱᱠᱟ ᱫᱚ ᱢᱤᱢᱤᱫᱴᱟᱝ ᱜᱤᱫᱽᱨᱟᱹ ᱚᱱᱠᱟ ᱫᱚ 100ᱴᱤ ᱠᱷᱚᱡ ᱤᱱᱟᱹ ᱢᱤᱫᱴᱟᱝ ᱵᱟᱨᱭᱟ ᱫᱚᱠᱚ ᱛᱟᱦᱮᱱ ᱜᱮᱭᱟ ᱠᱷᱩᱵ ᱥᱤᱨᱤᱭᱟᱥ ᱯᱮᱥᱮᱱᱴ, ᱡᱟᱦᱟᱸᱭ ᱠᱤ ᱯᱩᱨᱟᱹ ᱯᱨᱚᱵᱞᱮᱢᱚᱜ ᱜᱮᱭᱟ ᱠᱚ, ᱩᱱᱠᱩᱣᱟᱜ ᱫᱚ ᱟᱹᱰᱤᱜᱟᱱ ᱯᱨᱚᱵᱞᱮᱢ ᱛᱟᱦᱮᱸ ᱠᱚᱜᱼᱟ, ᱚᱱᱟ ᱫᱚ ᱵᱟᱝ ᱞᱟᱹᱭᱚᱜᱚᱜᱼᱟ᱾ ᱧᱮᱞ ᱦᱩᱭᱩᱜ ᱠᱟᱱᱟ ᱦᱟᱸᱜ ᱵᱤᱴᱤ ᱛᱤᱥ ᱠᱚᱛᱮ ᱵᱮᱥᱚᱜ ᱠᱟᱱᱟᱭ, ᱪᱮᱫᱟᱜ ᱥᱮ ᱟᱡᱟᱜ ᱵᱟᱨᱛᱷᱰᱮ ᱦᱚᱸ ᱥᱮᱴᱮᱨ ᱦᱤᱡᱩᱜ ᱠᱟᱱᱟ᱾ 29 ᱛᱟᱹᱨᱤᱠᱷ ᱛᱟᱭ ᱵᱟᱨᱛᱷᱰᱮ, ᱛᱮᱦᱮᱧ ᱦᱩᱭᱱᱟ 27 ᱛᱟᱹᱨᱤᱠᱷ, ᱟᱨ ᱢᱤᱫ ᱫᱤᱱ ᱪᱷᱟᱹᱲᱤᱡ ᱦᱟᱸᱜ ᱢᱮᱱᱟᱜ ᱠᱟᱜᱼᱟ᱾ ᱛᱚ 29 ᱛᱟᱹᱨᱤᱠᱷ ᱛᱮᱞᱮ ᱰᱤᱥᱪᱟᱨᱡᱚᱜ ᱠᱟᱱᱟ ᱥᱮ ᱱᱚᱰᱮ ᱜᱮᱞᱮ ᱛᱟᱦᱮᱱ ᱠᱟᱱᱟ᱾ ᱛᱚ ᱟᱡ ᱡᱩᱫᱤ ᱦᱟᱸᱜ ᱵᱮᱥ ᱮᱱᱟᱭ, ᱛᱚᱵᱮ ᱦᱟᱸᱜ ᱵᱟᱨᱛᱷᱰᱮ ᱱᱟᱥᱮᱱᱟᱜ ᱦᱩᱰᱤᱧ ᱧᱚᱜ ᱢᱟᱱᱟᱣ ᱦᱩᱭᱩᱜᱼᱟ᱾ ᱟᱨ ᱡᱩᱫᱤ ᱦᱟᱸᱜ ᱵᱟᱭ ᱵᱮᱥᱚᱜ ᱠᱟᱱᱟᱭ, ᱛᱚᱵᱮ ᱫᱚ ᱦᱟᱸᱜ ᱦᱚᱥᱯᱤᱴᱟᱞ ᱨᱮᱜᱮ ᱞᱮ ᱛᱟᱦᱮᱱ ᱠᱟᱱᱟ᱾ ᱚᱱᱟ ᱢᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱧᱮᱞ ᱟᱵᱚᱱ ᱦᱟᱸᱜ, ᱚᱱᱟ ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾